ᱴᱤᱵᱷᱤ ᱫᱤᱥᱚᱢ ᱦᱮᱨᱟᱞ ᱦᱮᱢᱵᱨᱚᱢ ᱵᱚᱭᱦᱟ, ᱤᱧ ᱟᱢᱤᱧ ᱢᱮᱛᱟᱢ ᱠᱟᱱᱟ ᱡᱮ ᱵᱚᱞᱮ ᱚᱱᱤᱞ ᱡᱟᱦᱟᱸ ᱡᱟᱦᱟᱸ ᱵᱟᱹᱲᱤᱡ ᱠᱟᱛᱷᱟᱭ ᱨᱚᱲ ᱞᱮᱜᱼᱟ ᱥᱚᱢᱟᱡᱽ ᱜᱚᱜᱚ, ᱥᱚᱢᱟᱡᱽ ᱵᱟᱵᱟ ᱵᱟᱝᱠᱟ ᱢᱩᱨᱢᱩ, ᱢᱟᱞᱚᱵᱚᱛᱤ ᱢᱩᱨᱢᱩ ᱪᱮᱛᱟᱱ ᱛᱮ, ᱟᱨ ᱚᱱᱟ ᱫᱟᱯᱟᱞ ᱨᱮᱱᱟᱜ ᱥᱮ ᱚᱱᱤᱞ ᱠᱷᱚᱠᱨᱚ ᱫᱟᱯᱟᱞᱤ ᱨᱮᱱᱟᱜ ᱡᱟᱦᱟᱸᱢ ᱜᱟᱹᱞᱛᱤ ᱟᱠᱟᱜᱼᱟ, ᱚᱱᱟ ᱨᱮᱱᱟᱜ ᱤᱯᱷᱮᱠᱴ ᱫᱚ ᱚᱵᱚᱥᱥᱳᱭ ᱯᱟᱲᱟᱣᱟᱢ ᱜᱮᱭᱟ᱾ ᱚᱠᱟ ᱦᱤᱞᱳᱜ ᱪᱚ ᱚᱠᱟ ᱦᱤᱞᱳᱜ ᱯᱟᱲᱟᱣᱟᱢ ᱜᱮᱭᱟ᱾ ᱴᱷᱤᱠ ᱜᱮᱭᱟ, ᱟᱢ ᱡᱟᱦᱟᱸᱢ ᱠᱟᱹᱢᱤ ᱟᱠᱟᱜᱼᱟ, ᱮᱠᱵᱟᱨᱮ ᱜᱟᱞᱟᱛᱮᱢ ᱠᱟᱹᱢᱤ ᱟᱠᱟᱜᱼᱟ, ᱮᱠᱵᱟᱨᱮ ᱜᱟᱞᱟᱛᱮᱢ ᱠᱟᱹᱢᱤ ᱟᱠᱟᱜᱼᱟ᱾ ᱫᱤᱥᱚᱢ ᱦᱚᱲ ᱫᱚ ᱩᱱᱟᱹᱜ ᱫᱚ ᱵᱟᱝ ᱠᱚ ᱵᱚᱠᱟᱣᱟ᱾ ᱫᱤᱥᱚᱢ ᱦᱚᱲ ᱫᱚ ᱥᱟᱱᱟᱢ ᱠᱤᱪᱷᱩ ᱠᱚ ᱵᱟᱲᱟᱭ ᱠᱟᱱᱟ ᱟᱨ ᱠᱚ ᱧᱮᱧᱮᱞ ᱠᱟᱱᱟ᱾ ᱟᱢ ᱨᱤᱯᱳᱨᱴᱤᱝ ᱮᱢ ᱠᱚᱨᱟᱣ ᱠᱮᱭᱟ, ᱠᱚᱨᱟᱣ ᱠᱮᱭᱟᱢ, ᱚᱠᱚᱭ ᱦᱚᱸ ᱵᱟᱭ ᱢᱟᱱᱟ ᱠᱮᱢᱟ, ᱟᱨ ᱫᱤᱥᱚᱢ ᱦᱚᱲ ᱠᱚ ᱥᱟᱨᱦᱟᱣ ᱠᱮᱢᱟ᱾ ᱛᱤᱦᱤᱧ ᱡᱟᱦᱟᱸᱭ ᱦᱚᱲ ᱵᱤᱨᱳᱫᱷ ᱮ ᱠᱟᱹᱢᱤᱭᱮᱫᱟ, ᱡᱟᱦᱟᱸᱭ ᱦᱚᱲ ᱵᱟᱝᱠᱟ ᱢᱩᱨᱢᱩ, ᱢᱟᱞᱚᱛᱤ ᱢᱩᱨᱢᱩ ᱵᱤᱨᱳᱫᱷ ᱮ ᱠᱤᱱᱟ, ᱩᱱᱤ ᱦᱚᱲ ᱟᱢ ᱫᱟᱯᱟᱞᱤ ᱥᱮᱱᱟᱜ ᱮᱢ ᱠᱳᱥᱤᱥ ᱟᱠᱟᱜᱼᱟ, ᱫᱟᱯᱟᱞᱤ ᱥᱮᱱᱟᱜ ᱮᱢ ᱪᱮᱥᱴᱟ ᱟᱠᱟᱜᱼᱟ᱾ ᱢᱮᱱᱠᱷᱟᱱ ᱦᱮᱨᱮᱞ ᱦᱮᱢᱵᱨᱚᱢ ᱵᱚᱭᱦᱟ, ᱤᱧ ᱟᱢᱤᱧ ᱢᱮᱛᱟᱢ ᱠᱟᱱᱟ, ᱱᱚᱣᱟ ᱨᱮᱱᱟᱜ ᱤᱯᱷᱮᱠᱴ ᱚᱵᱚᱥᱥᱳᱭ ᱯᱟᱲᱟᱣᱟᱢᱟ, ᱚᱵᱚᱥᱥᱳᱭ ᱯᱟᱲᱟᱣᱟᱢᱟ᱾ ᱠᱟᱨᱚᱱ ᱫᱤᱥᱚᱢ ᱦᱚᱲ ᱥᱟᱱᱟᱢ ᱠᱚ ᱧᱮᱧᱮᱞ ᱠᱟᱱᱟ ᱡᱮ ᱚᱠᱟᱴᱟᱜ ᱥᱟᱹᱦᱤ ᱠᱟᱱᱟ ᱟᱨ ᱚᱠᱟᱴᱟᱜ ᱜᱟᱞᱟᱛ ᱠᱟᱱᱟ᱾ ᱛᱚᱵᱮ ᱟᱢ ᱡᱟᱦᱟᱸᱢ ᱪᱮᱠᱟ ᱠᱮᱫᱟ ᱵᱚᱭᱦᱟ, ᱱᱚᱣᱟ ᱫᱚ ᱮᱠᱵᱟᱨᱮ ᱜᱟᱞᱟᱛ ᱮᱢ ᱪᱮᱠᱟ ᱠᱮᱫᱟ᱾ ᱱᱚᱣᱟ ᱫᱚ ᱤᱧ ᱫᱚ ᱵᱟᱹᱧ ᱯᱟᱹᱛᱭᱟᱹᱣᱟᱜ ᱛᱟᱢᱟ, ᱮᱠᱵᱟᱨᱮ ᱵᱷᱩᱞ ᱠᱟᱱᱟ᱾ ᱟᱢ ᱧᱮᱞ ᱠᱟᱢ, ᱤᱧ ᱞᱟᱹᱭ ᱫᱚᱦᱚᱣᱟᱜ ᱢᱮᱭᱟ, ᱱᱚᱣᱟ ᱨᱮᱱᱟᱜ ᱤᱯᱷᱮᱠᱴ ᱚᱵᱚᱥᱥᱳᱭ ᱯᱟᱲᱟᱣᱟᱢᱟ᱾ ᱤᱧ ᱞᱟᱹᱭ ᱫᱚᱦᱚᱣᱟᱜ ᱢᱮᱭᱟ᱾ ᱜᱟᱛᱮ ᱠᱚ, ᱵᱩᱨᱩ ᱪᱮᱛᱟᱱ ᱨᱮ ᱛᱤᱦᱤᱧ ᱚᱱᱤᱞ ᱠᱷᱚᱠᱨᱚ, ᱥᱟᱶᱛᱟ ᱮᱵᱷᱮᱱ, ᱴᱤᱵᱷᱤ ᱫᱤᱥᱚᱢ ᱟᱨ ᱥᱟᱶᱛᱮ ᱵᱤᱫᱩ ᱪᱟᱸᱫᱟᱱ, ᱱᱩᱠᱩ ᱡᱟᱦᱟᱸ ᱠᱚ ᱪᱟᱞᱟᱣ ᱠᱟᱱᱟ, ᱱᱟᱦᱟᱜ ᱢᱤᱫ ᱥᱮᱫ ᱠᱷᱚᱡ ᱫᱚ ᱵᱷᱟᱞᱤ ᱠᱚ ᱠᱟᱹᱢᱤ ᱠᱟᱱᱟ ᱟᱨ ᱢᱤᱫ ᱥᱮᱫ ᱠᱷᱚᱡ ᱫᱚ ᱵᱟᱹᱲᱤᱡ ᱠᱚ ᱠᱟᱹᱢᱤ ᱠᱟᱱᱟ᱾ ᱚᱱᱟ ᱵᱟᱹᱲᱤᱡ ᱪᱮᱫ ᱠᱟᱱᱟ? ᱪᱮᱫᱟᱜ ᱱᱚᱣᱟ ᱠᱟᱛᱷᱟ ᱢᱮᱱ ᱞᱟᱜᱟᱣᱤᱧ ᱠᱟᱱᱟ? ᱛᱮᱦᱮᱧ ᱱᱚᱣᱟ ᱵᱷᱤᱰᱤᱭᱳ ᱨᱮ ᱤᱧ ᱵᱟᱲᱟᱭ ᱦᱚᱪᱚ ᱯᱮᱭᱟ ᱪᱮᱫᱟᱜ ᱱᱚᱣᱟ ᱠᱟᱛᱷᱟᱧ ᱢᱮᱱᱮᱫ ᱠᱟᱱᱟ ᱡᱮ ᱵᱟᱹᱲᱤᱡ ᱠᱚ ᱠᱟᱹᱢᱤᱭᱮᱫᱟ᱾ ᱟᱨ ᱢᱤᱫ ᱥᱮᱫ ᱛᱮᱫᱚ ᱢᱚᱡᱽ ᱜᱮᱠᱚ ᱠᱟᱹᱢᱤᱭᱮᱫᱟ, ᱤᱧ ᱚᱱᱟ ᱠᱟᱹᱢᱤ ᱨᱮ ᱥᱟᱨᱦᱟᱣ ᱤᱧ ᱮᱢᱟ ᱠᱚ ᱠᱟᱱᱟ᱾ ᱢᱮᱱᱠᱷᱟᱱ ᱡᱟᱦᱟᱸ ᱠᱟᱛᱷᱟ ᱟᱵᱚ ᱴᱷᱮᱱ ᱛᱮᱦᱮᱧ ᱥᱮᱴᱮᱨ ᱟᱠᱟᱱᱟ ᱟᱨ ᱵᱚᱱ ᱵᱟᱲᱟᱭ ᱧᱟᱢ ᱠᱟᱜᱼᱟ ᱥᱮᱵᱚᱱ ᱧᱮᱞ ᱟᱠᱟᱜᱼᱟ, ᱛᱚ ᱚᱱᱟ ᱧᱮᱞ ᱠᱟᱛᱮ ᱥᱟᱹᱨᱤᱜᱮ ᱤᱧᱟᱹᱜ ᱢᱚᱱᱮ ᱢᱮᱱᱮᱫ ᱠᱟᱱᱟ, ᱱᱩᱠᱩ ᱫᱚ ᱱᱟᱦᱟᱜ ᱵᱷᱟᱞᱤ ᱞᱟᱹᱜᱤᱫ ᱫᱚ ᱵᱟᱝᱠᱚ ᱪᱟᱞᱟᱣ ᱠᱟᱱᱟ᱾ ᱢᱤᱫᱴᱟᱝ ᱵᱷᱟᱞᱤ ᱫᱮᱠᱷᱟᱣ ᱠᱟᱛᱮ ᱪᱮᱠᱟ ᱞᱮᱠᱟᱛᱮ ᱢᱟᱞᱚᱛᱤ ᱢᱩᱨᱢᱩ ᱥᱚᱢᱟᱡᱽ ᱜᱚᱜᱚ ᱞᱟᱛᱟᱨ ᱧᱩᱨᱦᱩᱭᱮ ᱦᱩᱭᱩᱜᱼᱟ, ᱪᱮᱠᱟ ᱞᱮᱠᱟᱛᱮ ᱫᱤᱥᱚᱢ ᱦᱚᱲ ᱴᱷᱮᱱ ᱞᱟᱛᱟᱨ ᱧᱮᱞ ᱦᱚᱪᱚᱭᱮ ᱦᱩᱭᱩᱜᱼᱟ᱾ ᱜᱟᱛᱮ ᱠᱚ, ᱱᱚᱣᱟ ᱠᱟᱱᱟ ᱢᱟᱥᱴᱟᱨ ᱢᱟᱭᱤᱱᱰ, ᱵᱩᱡᱷᱟᱹᱣ ᱥᱮ? ᱱᱩᱠᱩ ᱡᱟᱦᱟᱸᱭ ᱡᱟᱦᱟᱸᱭ ᱦᱚᱲ ᱠᱚ ᱪᱟᱞᱟᱣ ᱠᱟᱱᱟ, ᱱᱩᱠᱩ ᱴᱷᱮᱱ ᱫᱚ ᱥᱟᱹᱨᱤᱜᱮ ᱢᱟᱥᱴᱟᱨ ᱢᱟᱭᱤᱱᱰ ᱢᱮᱱᱟᱜᱼᱟ, ᱵᱩᱡᱷᱟᱹᱣ ᱫᱟᱯᱮ? ᱠᱟᱨᱚᱱ ᱪᱮᱫᱟᱜ ᱱᱚᱣᱟ ᱠᱟᱛᱷᱟ ᱢᱮᱱ ᱞᱟᱜᱟᱣᱤᱧ ᱠᱟᱱᱟ, ᱤᱧ ᱯᱨᱚᱢᱟᱱ ᱥᱮᱞᱮᱫ ᱤᱧ ᱩᱫᱩᱜ ᱟᱯᱮᱭᱟ ᱡᱮ ᱪᱮᱫᱟᱜ ᱱᱚᱣᱟ ᱠᱟᱛᱷᱟᱧ ᱢᱮᱱᱮᱫ ᱠᱟᱱᱟ᱾ ᱵᱩᱡᱷᱟᱹᱣ ᱫᱟᱯᱮ? ᱥᱟᱹᱨᱤᱜᱮ ᱜᱟᱛᱮ ᱠᱚ, ᱡᱟᱵ ᱱᱚᱝᱠᱟᱱᱟᱜ ᱠᱟᱛᱷᱟ ᱟᱵᱚ ᱥᱟᱢᱟᱝ ᱨᱮᱵᱚᱱ ᱧᱮᱞ ᱧᱟᱢᱟ, ᱥᱮ ᱟᱯᱮ ᱦᱚᱸᱧ ᱞᱟᱹᱭ ᱯᱮ ᱠᱟᱱᱟ, ᱟᱹᱰᱤ ᱫᱩᱠ ᱤᱧ ᱟᱹᱭᱠᱟᱹᱣ ᱮᱫᱟ ᱞᱟᱹᱭ ᱠᱟᱛᱮ ᱨᱮᱦᱚᱸ, ᱢᱮᱱᱠᱷᱟᱱ ᱤᱧ ᱫᱚᱧ ᱦᱩᱫᱤᱥᱚᱜ ᱠᱟᱱ ᱛᱟᱦᱮᱱᱟ ᱡᱮ ᱯᱟᱥᱮᱡ ᱱᱟᱦᱟᱜ ᱚᱸᱰᱮ ᱪᱟᱞᱟᱣ ᱠᱟᱛᱮ ᱡᱟᱦᱟᱸᱴᱟᱜ ᱥᱚᱞᱩᱥᱚᱱ ᱠᱚ ᱩᱰᱩᱠᱟ, ᱥᱮ ᱢᱚᱡᱽ ᱢᱚᱡᱽ ᱛᱮ, ᱱᱟᱯᱟᱭ ᱱᱟᱯᱟᱭ ᱛᱮ ᱡᱟᱦᱟᱱᱟᱜ ᱠᱚ ᱠᱟᱹᱢᱤ ᱦᱚᱴᱚ ᱠᱟᱜᱼᱟ᱾ ᱢᱮᱱᱠᱷᱟᱱ ᱦᱟᱞ ᱯᱷᱤᱞᱦᱟᱞ ᱨᱮ ᱱᱤᱛᱚᱝ ᱚᱱᱤᱞ ᱠᱷᱚᱠᱨᱚ ᱡᱟᱦᱟᱸ ᱞᱮᱠᱟ ᱦᱚᱞᱟᱱᱟᱜ ᱵᱷᱤᱰᱤᱭᱳ ᱢᱤᱫᱴᱟᱝ ᱮ ᱟᱲᱟᱜ ᱟᱠᱟᱜᱼᱟ, ᱡᱟᱦᱟᱸ ᱫᱚᱭ ᱢᱮᱢᱮᱱ ᱠᱟᱱᱟ ᱡᱮ ᱵᱚᱞᱮ ᱚᱱᱟ ᱫᱚ ᱠᱟᱛᱷᱟᱭ ᱯᱷᱨᱤ ᱛᱮᱱᱟᱜ ᱥᱠᱩᱞ ᱫᱚ ᱵᱟᱝ ᱠᱟᱱᱟ, ᱚᱱᱟ ᱚᱡᱳᱫᱤᱭᱟᱹ ᱨᱮ ᱡᱟᱦᱟᱸ ᱥᱠᱩᱞ ᱨᱮ ᱪᱟᱞᱟᱣ ᱠᱟᱱᱟ, ᱚᱱᱟ ᱥᱠᱩᱞ ᱫᱚ ᱱᱟᱜ ᱯᱷᱨᱤ ᱛᱮᱭᱟᱜ ᱫᱚ ᱵᱟᱝ ᱠᱟᱱᱟ᱾ ᱩᱱᱤ ᱯᱨᱚᱢᱟᱱᱮᱫ ᱠᱟᱱᱟ, ᱩᱱᱤ ᱱᱚᱣᱟ ᱜᱮ ᱯᱨᱩᱯᱷ ᱮ ᱢᱮᱱᱮᱫ ᱠᱟᱱᱟ ᱡᱮ ᱵᱚᱞᱮ ᱚᱱᱟ ᱡᱟᱵ ᱚᱡᱳᱫᱤᱭᱟᱹ ᱵᱩᱨᱩ ᱨᱮᱱᱟᱜ ᱥᱠᱩᱞ ᱯᱷᱨᱤ ᱵᱟᱝ ᱠᱟᱱᱟ, ᱛᱚ ᱚᱱᱟ ᱦᱤᱥᱟᱹᱵ ᱞᱮᱠᱟᱛᱮ ᱫᱮᱠᱷᱟ ᱡᱟᱭ ᱢᱟᱞᱚᱛᱤ ᱢᱩᱨᱢᱩᱣᱟᱜ ᱥᱠᱩᱞ ᱦᱚᱸ ᱯᱷᱨᱤ ᱫᱚ ᱵᱟᱝ ᱠᱟᱱᱟ, ᱱᱚᱣᱟᱭ ᱢᱮᱱ ᱦᱚᱪᱚᱭᱮᱫᱟ᱾ ᱵᱩᱡᱷᱟᱹᱣ ᱫᱟᱯᱮ? ᱛᱚ ᱱᱩᱭ ᱚᱱᱤᱞ ᱢᱟᱱᱰᱤ, ᱚᱱᱤᱞ ᱠᱷᱚᱠᱨᱚ ᱫᱟᱯᱟᱞᱤ ᱞᱟᱹᱜᱤᱫ ᱛᱮ ᱱᱩᱠᱩ ᱯᱮᱭᱟ ᱯᱩᱱᱭᱟ ᱦᱚᱲ ᱡᱟᱦᱟᱸ ᱵᱷᱤᱰᱤᱭᱳ ᱵᱚᱱ ᱧᱮᱞᱮᱫ ᱠᱟᱱ ᱛᱟᱠᱚᱣᱟ, ᱢᱤᱫᱴᱟᱝ ᱢᱮᱱᱟᱭᱟ ᱥᱟᱶᱛᱟ ᱮᱵᱷᱮᱱ, ᱢᱤᱫᱴᱟᱝ ᱢᱮᱱᱟᱭᱟ ᱴᱤᱵᱷᱤ ᱫᱤᱥᱚᱢ, ᱢᱤᱫᱴᱟᱝ ᱢᱮᱱᱟᱭᱟ ᱵᱤᱫᱩ ᱪᱟᱸᱫᱟᱱ ᱚᱯᱷᱤᱥᱤᱭᱟᱞ᱾ ᱱᱩᱠᱩ ᱫᱚ ᱱᱟᱦᱟᱜ ᱚᱱᱤᱞ ᱠᱷᱚᱠᱨᱚ ᱫᱟᱯᱟᱞᱤ ᱵᱟᱠᱷᱨᱟ ᱛᱮ, ᱩᱱᱤ ᱥᱟᱯᱳᱨᱴᱤ ᱵᱟᱠᱷᱨᱟ ᱛᱮ, ᱩᱱᱤᱭᱟᱜ ᱡᱟᱦᱟᱸ ᱵᱟᱹᱲᱤᱡ ᱠᱟᱛᱷᱟ ᱠᱟᱱᱟ, ᱚᱱᱟ ᱢᱚᱡᱽ ᱠᱟᱛᱷᱟ ᱥᱟᱵ ᱨᱟᱠᱟᱵ ᱠᱟᱛᱮ, ᱢᱟᱥᱴᱟᱨ ᱢᱟᱭᱤᱱᱰ ᱠᱷᱮᱞᱟᱣ ᱠᱟᱛᱮ, ᱡᱮ ᱚᱠᱟ ᱞᱮᱠᱟ ᱵᱷᱟᱵᱽ ᱛᱮ ᱫᱤᱥᱚᱢ ᱨᱮᱱ ᱦᱚᱲᱟᱜ ᱫᱤᱢᱟᱜᱽ ᱢᱮᱱᱩᱠᱩᱞᱮᱴ ᱦᱩᱭᱩᱜᱼᱟ, ᱛᱚ ᱱᱩᱠᱩ ᱴᱷᱮᱡ ᱠᱷᱚᱡ ᱪᱮᱫ ᱡᱚᱝᱟᱜ ᱡᱟᱹᱨᱩᱲ ᱠᱟᱱᱟ᱾ ᱱᱩᱠᱩ ᱴᱷᱮᱡ ᱠᱷᱚᱡ ᱪᱮᱫ ᱡᱚᱝᱟᱜ ᱡᱟᱹᱨᱩᱲ ᱠᱟᱱᱟ᱾ ᱱᱚᱣᱟ ᱠᱚ ᱢᱮᱛᱟᱜᱼᱟ ᱢᱟᱥᱴᱟᱨ ᱢᱟᱭᱤᱱᱰ᱾ ᱦᱮᱸ ᱜᱟᱛᱮ ᱠᱚ, ᱛᱮᱦᱮᱧ ᱱᱚᱣᱟ ᱜᱤᱧ ᱞᱟᱹᱭ ᱟᱯᱮᱭᱟ ᱟᱨ ᱱᱚᱣᱟ ᱜᱤᱧ ᱵᱟᱲᱟᱭ ᱦᱚᱪᱚ ᱯᱮᱭᱟ᱾ ᱛᱚ ᱪᱮᱫᱟᱜ ᱱᱚᱣᱟ ᱠᱟᱛᱷᱟ ᱢᱮᱱ ᱡᱟᱹᱨᱩᱲᱟᱹᱧ ᱠᱟᱱᱟ? ᱠᱟᱨᱚᱱ ᱤᱧ ᱚᱱᱠᱟᱱᱟᱜ ᱜᱤᱧ ᱧᱮᱞ ᱧᱟᱢ ᱟᱠᱟᱫᱼᱟ, ᱛᱮᱦᱮᱧ ᱚᱱᱟ ᱠᱷᱟᱹᱛᱤᱨ ᱛᱮ ᱢᱮᱱ ᱞᱟᱜᱟᱣᱤᱧ ᱠᱟᱱᱟ᱾ ᱴᱷᱤᱠ ᱜᱮᱭᱟ? ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱟᱯᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱦᱮᱸ ᱜᱟᱛᱮ ᱠᱚ, ᱡᱮ ᱵᱚᱞᱮ ᱡᱟᱦᱟᱸ ᱫᱚ ᱦᱚᱞᱟᱱᱟᱜ ᱵᱷᱤᱰᱤᱭᱳ ᱨᱮ ᱚᱱᱤᱞ ᱠᱷᱚᱠᱨᱚ ᱥᱚᱱᱟᱛᱚᱱ ᱴᱩᱰᱩ ᱡᱟᱦᱟᱸᱭ ᱢᱟᱦᱟᱥᱚᱭ ᱠᱟᱱᱟᱭ, ᱩᱱᱤ ᱱᱟᱦᱟᱜ ᱠᱩᱠᱞᱤ ᱞᱮᱫᱮᱭᱟ ᱟᱨᱮ ᱢᱮᱛᱟᱭ ᱠᱟᱱᱟ ᱡᱮ ᱱᱚᱣᱟ ᱫᱚ ᱠᱤ ᱥᱟᱹᱨᱤᱱᱟᱜ ᱯᱷᱨᱤ ᱥᱠᱩᱞ ᱠᱟᱱᱟ? ᱢᱮᱱᱠᱷᱟᱱ ᱢᱟᱡᱷᱠᱷᱟᱱᱮ ᱨᱮ ᱥᱚᱱᱟᱛᱚᱱ ᱴᱩᱰᱩ ᱱᱟᱦᱟᱜ ᱟᱹᱰᱤ ᱜᱟᱱᱮ ᱜᱩᱱᱟᱹᱱ ᱮᱱᱟ, ᱟᱹᱰᱤ ᱜᱟᱱᱮ ᱦᱩᱫᱤᱥ ᱮᱱᱟ ᱟᱨᱮ ᱢᱮᱱ ᱠᱮᱫᱟ ᱡᱮ ᱵᱚᱞᱮ ᱱᱚᱣᱟ ᱫᱚ ᱟᱭᱢᱟ ᱨᱚᱠᱚᱢ ᱡᱟᱭᱜᱟ ᱠᱷᱚᱡ ᱜᱚᱲᱚ ᱧᱟᱢᱚᱜ ᱠᱟᱱᱟ᱾ ᱟᱨ ᱚᱱᱟ ᱢᱮᱱ ᱠᱟᱛᱮ ᱱᱟᱦᱟᱜ ᱚᱱᱤᱞ ᱠᱷᱚᱠᱨᱚ ᱱᱟᱦᱟᱜ ᱩᱱᱤᱭᱟᱜ ᱠᱟᱛᱷᱟ ᱱᱟᱦᱟᱜ ᱮ ᱰᱟᱭᱵᱷᱟᱨᱴ ᱠᱮᱫᱟ᱾ ᱵᱩᱡᱷᱟᱹᱣ ᱫᱟᱯᱮ? ᱠᱟᱛᱷᱟᱭ ᱰᱟᱭᱵᱷᱟᱨᱴ ᱠᱮᱫᱟ, ᱩᱱᱤ ᱠᱟᱛᱷᱟ ᱵᱟᱭ ᱨᱚᱲ ᱦᱚᱪᱚ ᱫᱮᱭᱟ᱾ ᱚᱱᱟ ᱛᱟᱭᱚᱢ ᱢᱩᱪᱟᱹᱫ ᱨᱮ ᱱᱚᱣᱟ ᱠᱟᱛᱷᱟᱭ ᱢᱮᱱᱮᱫ ᱠᱟᱱᱟ ᱡᱮ ᱵᱚᱞᱮ ᱥᱟᱹᱨᱤᱜᱮ ᱟᱢ ᱞᱟᱹᱭ ᱢᱮ, ᱱᱚᱣᱟ ᱠᱤ ᱯᱷᱨᱤ ᱥᱠᱩᱞ ᱠᱟᱱᱟ ᱥᱮ ᱥᱮ ᱯᱟᱭᱥᱟ ᱛᱮᱱᱟᱜ ᱥᱠᱩᱞ ᱠᱟᱱᱟ? ᱛᱚᱵᱮ ᱩᱱᱤ ᱡᱟᱦᱟᱸᱭ ᱥᱚᱱᱟᱛᱚᱱ ᱴᱩᱰᱩ ᱢᱟᱦᱟᱥᱚᱭ ᱱᱟᱦᱟᱜ ᱚᱸᱰᱮ ᱢᱮᱱᱮᱫ ᱠᱟᱱᱟ, ᱱᱚᱣᱟ ᱫᱚ ᱯᱟᱭᱥᱟ ᱛᱮᱱᱟᱜ ᱥᱠᱩᱞ ᱠᱟᱱ ᱜᱮᱭᱟ᱾ ᱛᱚ ᱯᱟᱭᱥᱟ ᱛᱮᱱᱟᱜ ᱥᱠᱩᱞ ᱫᱚ ᱪᱤᱠᱟ ᱛᱮᱵᱚᱱ ᱢᱮᱱ ᱠᱮᱭᱟ ᱵᱚᱭᱦᱟ? ᱪᱤᱠᱟ ᱛᱮᱵᱚᱱ ᱢᱮᱱ ᱠᱮᱭᱟ? ᱚᱱᱤᱞ ᱠᱷᱚᱠᱨᱚ ᱫᱚ ᱱᱟᱦᱟᱜ, ᱩᱱᱤ ᱢᱟᱦᱟᱥᱚᱭ ᱫᱚ ᱡᱟᱵ ᱜᱮ ᱥᱟᱹᱨᱤ ᱠᱟᱛᱷᱟ ᱨᱚᱲ ᱥᱮᱫ ᱮ ᱪᱮᱥᱴᱟᱭᱮᱫᱟ, ᱚᱱᱟ ᱱᱟᱦᱟᱜ ᱫᱟᱯᱟᱞ ᱥᱮᱫ ᱮ ᱪᱮᱥᱴᱟᱭᱮᱫ ᱠᱟᱱᱟ, ᱫᱟᱯᱟᱞ ᱥᱮᱫ ᱠᱩᱨᱩᱢᱩᱴᱩᱭᱮᱫ ᱠᱟᱱᱟ᱾ ᱡᱟᱵ ᱟᱡ ᱡᱚᱵᱚᱨᱡᱚᱥᱛᱤ ᱠᱟᱛᱮ ᱠᱩᱞᱤᱭᱮᱫᱮ ᱠᱟᱱᱟ, ᱟᱨ ᱢᱚᱡᱽᱵᱩᱨᱟᱱ ᱡᱚᱵᱚᱨᱡᱚᱥᱛᱤ ᱠᱟᱛᱮ ᱩᱱᱤ ᱥᱚᱢᱤᱨ ᱴᱩᱰᱩ ᱱᱟ ᱚᱸᱰᱮ ᱵᱚᱭᱟᱱᱮ ᱮᱢᱮᱫ ᱠᱟᱱᱟ, ᱢᱮᱱᱮᱫ ᱠᱟᱱᱟᱭ ᱡᱮ ᱱᱚᱣᱟ ᱫᱚ ᱯᱷᱨᱤ ᱛᱮᱱᱟᱜ ᱫᱚ ᱵᱟᱝ ᱠᱟᱱᱟ᱾ ᱟᱫᱚ ᱵᱚᱭᱦᱟ, ᱡᱩᱫᱤ ᱯᱷᱨᱤ ᱛᱮᱱᱟᱜ ᱡᱩᱫᱤ ᱵᱟᱝ ᱠᱟᱱᱟ, ᱮᱱᱠᱷᱟᱱ ᱫᱤᱥᱚᱢ ᱦᱚᱲ ᱴᱷᱮᱱ ᱫᱚ ᱪᱮᱫᱟᱜ ᱮᱢ ᱠᱚᱠᱚᱭ ᱠᱟᱱᱟ? ᱠᱟᱛᱷᱟ ᱫᱚ ᱱᱚᱣᱟ ᱠᱟᱱᱟ ᱥᱮ, ᱡᱩᱫᱤ ᱟᱢ ᱯᱟᱭᱥᱟᱢ ᱧᱟᱢ ᱮᱫᱟ, ᱵᱮᱛᱚᱱᱮᱢ ᱧᱟᱢ ᱮᱫᱟ, ᱛᱚ ᱫᱤᱥᱚᱢ ᱦᱚᱲ ᱴᱷᱮᱱ ᱠᱚᱠᱚᱭ ᱨᱮᱱᱟᱜ ᱪᱮᱫ ᱞᱟᱹᱠᱛᱤ ᱠᱟᱱᱟ? ᱪᱮᱫ ᱞᱟᱹᱠᱛᱤ ᱠᱟᱱᱟ? ᱟᱨ ᱚᱱᱤᱞ ᱠᱷᱚᱠᱨᱚᱣᱟᱜ ᱯᱞᱟᱱ ᱧᱮᱞ ᱛᱟᱭ ᱯᱮ, ᱚᱱᱤᱞ ᱠᱷᱚᱠᱨᱚᱣᱟᱜ ᱵᱨᱮᱱ ᱧᱮᱞ ᱛᱟᱭ ᱯᱮ, ᱡᱮ ᱵᱚᱞᱮ ᱩᱱᱤ ᱚᱠᱟ ᱞᱮᱠᱟᱛᱮ ᱫᱤᱥᱚᱢ ᱨᱮᱱ ᱦᱚᱲ ᱩᱞᱞᱩᱭ ᱵᱮᱱᱟᱣᱮᱫ ᱠᱚᱣᱟ, ᱥᱮ ᱫᱤᱥᱚᱢ ᱨᱮᱱ ᱦᱚᱲᱟᱜ ᱫᱤᱢᱟᱜᱽ ᱮ ᱢᱮᱱᱩᱯᱩᱞᱮᱴ ᱮᱫ ᱠᱟᱱᱟ, ᱚᱠᱟ ᱞᱮᱠᱟᱛᱮ ᱟᱯᱮ ᱧᱮᱞ ᱛᱟᱭ ᱯᱮ᱾ ᱡᱮ ᱱᱚᱣᱟ ᱥᱩᱢᱤᱛ ᱴᱩᱰᱩ ᱢᱟᱦᱟᱥᱚᱭᱟᱜ ᱥᱮ ᱟᱭᱟᱜ ᱵᱷᱤᱰᱤᱭᱳ ᱨᱮᱱᱟᱜ ᱡᱟᱦᱟᱸ ᱛᱷᱟᱢᱵᱱᱮᱞ ᱮ ᱞᱟᱜᱟᱣ ᱠᱟᱜᱼᱟ, ᱛᱷᱟᱢᱵᱱᱮᱞ ᱨᱮ ᱪᱮᱫ ᱮ ᱞᱟᱜᱟᱣ ᱠᱟᱜᱼᱟ, ᱪᱮᱫ ᱮ ᱚᱞ ᱠᱟᱜᱼᱟ, ᱟᱯᱮ ᱱᱚᱣᱟ ᱯᱟᱦᱴᱟ ᱨᱮ ᱧᱮᱞ ᱯᱮ ᱛᱷᱟᱢᱵᱱᱮᱞ᱾ ᱩᱱᱤ ᱢᱮᱱᱫᱟ, ᱚᱱᱟ ᱛᱷᱟᱢᱵᱱᱮᱞ ᱨᱮ ᱚᱞ ᱠᱟᱜᱼᱟ, ᱢᱮᱱᱫᱟᱭ, ᱚᱡᱚᱫᱤᱭᱟᱹ ᱵᱩᱨᱩ ᱪᱮᱛᱟᱱ ᱨᱮ ᱟᱨ ᱢᱤᱫᱴᱟᱝ ᱢᱟᱞᱚᱛᱤ ᱢᱩᱨᱢᱩ ᱞᱮᱠᱟᱱ ᱯᱷᱨᱤ ᱥᱠᱩᱞ᱾ ᱡᱩᱫᱤ ᱩᱱᱤ ᱛᱷᱟᱢᱵᱱᱮᱞ ᱨᱮ ᱱᱚᱣᱟ ᱡᱩᱫᱤ ᱚᱞᱮᱫ ᱠᱟᱱᱟ, ᱢᱮᱱᱠᱷᱟᱱ ᱚᱸᱰᱮ ᱫᱚ ᱪᱮᱫ ᱥᱟᱹᱵᱤᱛ ᱞᱟᱹᱜᱤᱫ ᱪᱟᱞᱟᱣ ᱠᱟᱱᱟ ᱵᱚᱭᱦᱟ? ᱪᱮᱫ ᱥᱟᱹᱵᱤᱛ ᱞᱟᱹᱜᱤᱫ? ᱩᱱᱤ ᱱᱚᱣᱟ ᱜᱮᱭ ᱥᱟᱹᱵᱤᱛ ᱫᱟ ᱡᱮ ᱵᱚᱞᱮ ᱚᱱᱟ ᱫᱚ ᱯᱷᱨᱤ ᱛᱮᱭᱟᱜ ᱥᱠᱩᱞ ᱫᱚ ᱵᱟᱝ ᱠᱟᱱᱟ᱾ ᱛᱚ ᱩᱱᱤ ᱡᱟᱦᱟᱸᱭ ᱥᱩᱢᱤᱛ ᱴᱩᱰᱩ ᱢᱟᱦᱟᱥᱚᱭ, ᱤᱧᱤᱧ ᱢᱮᱛᱟᱭ ᱠᱟᱱᱟ, ᱡᱩᱫᱤ ᱟᱢ ᱯᱩᱨᱟᱹᱯᱩᱨᱤ ᱵᱮᱛᱚᱱᱮᱢ ᱧᱟᱢᱮᱫ ᱠᱟᱱᱟ, ᱯᱩᱨᱟᱹᱯᱩᱨᱤ ᱵᱷᱟᱵᱮ ᱟᱢ ᱥᱚᱢᱯᱩᱨᱱᱚ ᱵᱷᱟᱵᱮ ᱟᱢ ᱡᱚᱛᱚ ᱠᱤᱪᱷᱩᱢ ᱧᱟᱢᱮᱫ ᱠᱟᱱᱟ, ᱛᱚ ᱫᱤᱥᱚᱢ ᱨᱮᱱ ᱦᱚᱲ ᱴᱷᱮᱱ ᱫᱚ ᱦᱟᱛ ᱯᱟᱛᱟᱣ ᱨᱮᱱᱟᱜ ᱫᱚ ᱪᱮᱫ ᱠᱟᱱᱟ ᱵᱚᱭᱦᱟ? ᱪᱮᱫ ᱠᱟᱱᱟ? ᱛᱮᱦᱮᱧ ᱟᱢ ᱵᱮᱛᱚᱱᱮᱢ ᱧᱟᱢ ᱮᱫᱟ ᱴᱷᱤᱠ ᱢᱚᱛᱚᱱ, ᱡᱚᱛᱚ ᱠᱤᱪᱷᱩ ᱴᱷᱤᱠ ᱢᱚᱛᱚᱱᱮᱢ ᱧᱟᱢ ᱮᱫᱟ, ᱫᱤᱥᱚᱢ ᱦᱚᱲ ᱴᱷᱮᱱ ᱠᱚᱭ ᱨᱮᱱᱟᱜ ᱞᱟᱹᱠᱛᱤ ᱫᱚ ᱵᱟᱝ ᱠᱟᱱᱟ ᱵᱚᱭᱦᱟ᱾ ᱟᱨ ᱢᱟᱞᱚᱛᱤ ᱢᱩᱨᱢᱩ ᱫᱚ ᱴᱷᱤᱠ ᱢᱚᱛᱚ ᱵᱮᱛᱚᱱ ᱵᱟᱭ ᱧᱟᱢᱮᱫ ᱠᱟᱱ ᱠᱷᱟᱹᱛᱤᱨ ᱛᱮ, ᱴᱷᱤᱠ ᱢᱚᱛᱚ ᱜᱚᱲᱚ ᱥᱚᱯᱚᱦᱚᱫ ᱵᱟᱭ ᱧᱟᱢᱮᱫ ᱠᱟᱱ ᱠᱷᱟᱹᱛᱤᱨ ᱛᱮ, ᱥᱮ ᱵᱟᱝ ᱜᱤᱫᱽᱨᱟᱹ ᱴᱷᱮᱱ ᱠᱷᱚᱱ 1 ᱴᱟᱠᱟ ᱯᱚᱭᱥᱟ ᱵᱟᱭ ᱦᱟᱛᱮᱫ ᱠᱟᱱ ᱠᱷᱟᱹᱛᱤᱨ ᱛᱮ ᱛᱮᱦᱮᱧ ᱩᱱᱤ ᱞᱟᱹᱭ ᱞᱮᱜᱼᱟ, ᱯᱷᱨᱤ ᱛᱮᱧ ᱯᱟᱲᱦᱟᱣᱮᱫ ᱠᱚᱣᱟ᱾ ᱛᱚ ᱱᱚᱣᱟ ᱥᱩᱢᱤᱛ ᱴᱩᱰᱩ ᱢᱟᱦᱟᱥᱚᱭ ᱦᱚᱸ ᱩᱱᱤ ᱞᱟᱹᱭ ᱫᱚᱨᱠᱟᱨ ᱛᱟᱦᱮᱸ ᱠᱟᱱ ᱛᱟᱭᱟ, ᱢᱮᱱ ᱫᱚᱨᱠᱟᱨ ᱛᱟᱦᱮᱸ ᱠᱟᱱ ᱛᱟᱭᱟ ᱡᱮ ᱵᱚᱞᱮ ᱯᱷᱨᱤ ᱛᱮᱜᱮ ᱯᱟᱲᱦᱟᱣᱮᱫ ᱠᱚᱣᱟ᱾ ᱠᱟᱨᱚᱱ ᱮᱭ ᱠᱷᱟᱹᱛᱤᱨ ᱛᱮ ᱤᱧ ᱢᱮᱱᱫᱟ ᱱᱚᱣᱟ ᱠᱟᱛᱷᱟ, ᱡᱮ ᱵᱚᱞᱮ ᱩᱱᱠᱩ ᱡᱟᱦᱟᱸᱭ ᱜᱤᱫᱽᱨᱟᱹ ᱜᱟᱨᱡᱮᱱ ᱢᱮᱱᱟᱜ ᱠᱚᱣᱟ, ᱡᱮ ᱥᱩᱢᱤᱛ ᱴᱩᱰᱩ ᱢᱟᱦᱟᱥᱚᱭ ᱫᱚ ᱱᱟᱦᱟᱜ 1 ᱴᱟᱠᱟ ᱜᱟᱱ ᱦᱚᱸ ᱵᱟᱝ ᱠᱚ ᱮᱢ ᱟᱠᱟᱫᱮᱭᱟ, ᱚᱱᱟ ᱠᱷᱟᱹᱛᱤᱨ ᱛᱮᱜᱮ ᱱᱟᱦᱟᱜ ᱱᱚᱣᱟ ᱥᱠᱩᱞ ᱫᱚ ᱯᱷᱨᱤ ᱛᱮᱜᱮ ᱢᱮᱱ ᱜᱟᱱᱚᱜᱼᱟ᱾ ᱵᱩᱡᱷᱟᱹᱣ ᱥᱮ? ᱟᱢ ᱫᱚ ᱥᱚᱨᱠᱟᱨᱤ ᱡᱟᱦᱟᱸ ᱥᱞᱤᱯ ᱠᱟᱱᱟ, ᱨᱮᱡᱤᱥᱴᱟᱨ ᱥᱞᱤᱯ ᱠᱟᱱᱟ, ᱚᱱᱟ ᱥᱚᱨᱠᱟᱨᱤ ᱨᱮᱡᱤᱥᱴᱟᱨ ᱥᱞᱤᱯ ᱨᱮ ᱥᱟᱭᱤᱱ ᱦᱟᱛᱟᱣ ᱠᱟᱛᱮ ᱫᱚ ᱵᱮᱛᱚᱱ ᱫᱚ ᱵᱟᱝ ᱮᱢ ᱩᱴᱷᱟᱹᱣ ᱫᱟ᱾ ᱚᱱᱟ ᱠᱟᱨᱚᱱᱟᱜ ᱛᱮ ᱱᱚᱣᱟ ᱫᱚ ᱯᱷᱨᱤ ᱜᱮ ᱜᱟᱱᱚᱜᱼᱟ, ᱱᱚᱣᱟ ᱫᱚ ᱢᱤᱫᱴᱟᱝ ᱜᱚᱲᱚ ᱥᱚᱯᱚᱦᱚᱫ ᱢᱮᱱᱛᱮ ᱵᱚᱱ ᱢᱮᱱ ᱫᱟᱲᱮᱭᱟᱜᱼᱟ᱾ ᱢᱮᱱᱠᱷᱟᱱ ᱱᱩᱭ ᱡᱟᱦᱟᱸ ᱥᱚᱢᱤᱨ ᱴᱩᱰᱩ ᱵᱚᱭᱦᱟ ᱢᱟᱦᱟᱥᱚᱭ ᱡᱟᱦᱟᱸ ᱞᱮᱠᱟᱭ ᱢᱮᱱ ᱦᱚᱪᱚᱭᱮᱫᱟ ᱡᱮ ᱵᱚᱞᱮ ᱜᱚᱲᱚ ᱫᱚᱧ ᱧᱟᱢᱮᱫ ᱠᱟᱱ ᱜᱮᱭᱟ 3000 ᱴᱟᱠᱟ ᱠᱟᱛᱮ, ᱢᱮᱱᱠᱷᱟᱱ ᱟᱵᱚᱨᱮᱱ ᱥᱚᱢᱟᱡᱽ ᱜᱚᱜᱚ ᱥᱚᱢᱟᱡᱽ ᱵᱟᱵᱟ ᱛᱤᱱᱟᱹᱜ ᱠᱟᱛᱮ ᱧᱟᱢᱮᱫ ᱛᱟᱦᱮᱱᱟ? 500 ᱴᱟᱠᱟ ᱠᱟᱛᱮ ᱥᱮ 700 ᱴᱟᱠᱟ ᱠᱟᱛᱮ᱾ ᱛᱟᱦᱚᱞᱮ ᱚᱱᱟ ᱫᱚ 2024 ᱥᱟᱞ ᱨᱮ ᱩᱱᱤ ᱥᱩᱵᱚᱱ ᱢᱩᱠᱷᱟᱨᱡᱤᱭᱟᱜ NGO ᱯᱟᱦᱴᱟ ᱠᱷᱚᱱ ᱠᱤᱱ ᱧᱟᱢᱮᱫ ᱛᱟᱦᱮᱱ᱾ ᱟᱨ ᱱᱩᱭ ᱱᱤᱛᱚᱝ ᱦᱟᱞ ᱯᱷᱤᱞᱦᱟᱞ ᱨᱮ ᱛᱤᱱᱟᱹᱜ ᱮ ᱧᱟᱢ ᱮᱫᱟ? 3000 ᱴᱟᱠᱟᱭ ᱧᱟᱢ ᱮᱫᱟ᱾ ᱥᱮ ᱵᱟᱝ ᱜᱚᱲᱚ ᱥᱚᱯᱚᱦᱚᱫ ᱟᱨᱦᱚᱸᱭ ᱧᱟᱢ ᱮᱫᱟ ᱟᱭᱢᱟ ᱜᱚᱴᱮᱡ᱾ ᱟᱨ ᱩᱱᱤᱭᱟᱜ ᱚᱲᱟᱜ ᱫᱩᱣᱟᱹᱨ ᱧᱮᱞ ᱛᱟᱭ ᱯᱮ᱾ ᱟᱨ ᱡᱟᱦᱟᱸᱭ ᱵᱟᱝᱠᱟ ᱢᱩᱨᱢᱩ ᱟᱨ ᱢᱟᱞᱚᱛᱤ ᱢᱩᱨᱢᱩᱣᱟᱜ ᱡᱟᱦᱟᱸ ᱚᱲᱟᱜ ᱫᱩᱣᱟᱹᱨ ᱥᱠᱩᱞ ᱠᱟᱱ ᱛᱟᱹᱠᱤᱱᱟ, ᱧᱮᱞ ᱛᱟᱹᱠᱤᱱ ᱯᱮ ᱛᱤᱱᱟᱹᱜ ᱰᱤᱯᱷᱟᱨᱮᱱᱥ ᱢᱮᱱᱟᱜᱼᱟ᱾ ᱚᱱᱟ ᱦᱤᱥᱟᱹᱵ ᱛᱮ ᱫᱮᱠᱷᱟ ᱡᱟᱭ ᱱᱩᱠᱩ ᱡᱟᱦᱟᱸ ᱛᱤᱱᱟᱹᱜ ᱜᱮ NGO team ᱠᱷᱚᱱ ᱜᱚᱲᱚ ᱠᱚ ᱧᱟᱢ ᱟᱠᱟᱫ, ᱱᱩᱠᱩ ᱫᱚ ᱵᱟᱨᱟᱵᱟᱨ ᱠᱚ ᱧᱟᱢ ᱟᱹᱜᱩ ᱟᱠᱟᱫᱼᱟ᱾ ᱟᱨ ᱡᱟᱦᱟᱸᱭ ᱟᱵᱚᱨᱮᱱ ᱥᱚᱢᱟᱡᱽ ᱜᱚᱜᱚ ᱥᱚᱢᱟᱡᱽ ᱵᱟᱵᱟ, ᱱᱩᱠᱤᱱ ᱫᱚ ᱵᱟᱨᱟᱵᱟᱨ ᱜᱚᱲᱚ ᱥᱚᱯᱚᱦᱚᱫ ᱵᱟᱝᱠᱤᱱ ᱧᱟᱢ ᱟᱠᱟᱫᱼᱟ᱾ 2024 ᱥᱟᱞ ᱨᱮᱜᱮ ᱜᱚᱲᱚ ᱵᱟᱠᱷᱨᱟ ᱛᱮ ᱥᱩᱵᱚᱱ ᱢᱩᱠᱷᱟᱨᱡᱤᱭᱟᱜ NGO team ᱱᱟᱦᱟᱜ ᱠᱚ ᱪᱟᱞᱟᱣ ᱞᱮᱱᱟ, ᱜᱚᱲᱚ ᱠᱚ ᱮᱢ ᱞᱮᱱ ᱜᱮᱭᱟ, ᱚᱱᱟ ᱢᱟᱠᱤᱱ ᱞᱟᱹᱭ ᱪᱩᱠᱟᱹᱣ ᱟᱠᱟᱫ ᱜᱮᱭᱟ᱾ ᱢᱮᱱᱠᱷᱟᱱ ᱱᱩᱭ ᱵᱚᱭᱦᱟ ᱤᱧᱤᱧ ᱢᱮᱛᱟᱭ ᱠᱟᱱᱟ, ᱥᱩᱢᱤᱨ ᱴᱩᱰᱩ ᱵᱚᱭᱦᱟ, ᱡᱮ ᱟᱢ ᱡᱮ ᱵᱚᱭᱦᱟᱢ ᱞᱟᱹᱭ ᱮᱫᱟ ᱡᱮ ᱵᱚᱞᱮ ᱤᱧ ᱫᱚ ᱯᱟᱭᱥᱟᱧ ᱧᱟᱢ ᱮᱫᱟ, ᱡᱩᱫᱤ ᱯᱟᱭᱥᱟᱢ ᱧᱟᱢ ᱮᱫᱟ ᱵᱚᱭᱦᱟ, ᱛᱚ ᱪᱮᱫ ᱨᱮᱱᱟᱜ ᱯᱟᱭᱥᱟ ᱞᱮ ᱮᱢᱟᱢᱟ? ᱠᱟᱛᱷᱟ ᱫᱚ ᱱᱚᱣᱟ ᱠᱟᱱᱟ ᱥᱮ, ᱪᱮᱫ ᱨᱮᱱᱟᱜ ᱯᱟᱭᱥᱟ ᱞᱮ ᱮᱢᱟᱢᱟ? ᱱᱚᱣᱟ ᱫᱚ ᱵᱮᱛᱚᱱ ᱫᱚ ᱵᱟᱝ ᱯᱟᱲᱟᱜᱼᱟ ᱵᱚᱭᱦᱟ᱾ ᱟᱢ ᱵᱟᱲᱟᱭᱟᱢ ᱥᱮ ᱵᱟᱢ ᱵᱟᱲᱟᱭᱟ, ᱡᱟᱵ ᱛᱟᱠ ᱟᱢ ᱥᱚᱨᱠᱟᱨᱤ ᱥᱞᱤᱯ ᱪᱮᱛᱟᱱ ᱨᱮ ᱥᱟᱭᱤᱱ ᱵᱟᱢ ᱠᱚᱨᱟᱣᱟ, ᱥᱟᱭᱤᱱ ᱠᱚᱨᱟᱣ ᱠᱟᱛᱮ ᱵᱮᱛᱚᱱ ᱵᱟᱢ ᱩᱴᱷᱟᱹᱣᱟ, ᱛᱚ ᱚᱱᱟ ᱫᱚ ᱟᱵᱚ ᱫᱚ ᱚᱱᱟ ᱵᱮᱛᱚᱱ ᱫᱚ ᱵᱟᱝᱵᱚᱱ ᱢᱮᱱ ᱫᱟᱲᱮᱭᱟᱜᱼᱟ, ᱚᱱᱟ ᱫᱚ ᱥᱚᱦᱚᱡᱳᱜᱤᱛᱟ ᱜᱚᱲᱚ ᱵᱚᱱ ᱢᱮᱱ ᱫᱟᱲᱮᱭᱟᱜᱼᱟ᱾ ᱡᱟᱦᱟᱸ ᱞᱮᱠᱟ ᱥᱩᱢᱤᱨ ᱴᱩᱰᱩ ᱵᱚᱭᱦᱟ ᱱᱟᱦᱟᱜ, ᱢᱟᱦᱟᱥᱚᱭ ᱱᱟᱦᱟᱜ ᱯᱟᱹᱦᱤᱞ ᱨᱮ ᱞᱟᱹᱭ ᱧᱚᱜ ᱞᱮᱫ ᱜᱮᱭᱟ, ᱢᱮᱱᱠᱷᱟᱱ ᱚᱱᱟ ᱠᱟᱛᱷᱟ ᱠᱤᱱᱛᱩ ᱚᱱᱤᱞ ᱠᱷᱚᱠᱨᱚᱭ ᱫᱟᱵᱟᱣ ᱠᱮᱫᱟ᱾ ᱠᱟᱛᱷᱟ ᱯᱮ ᱵᱩᱡᱷᱟᱹᱣ ᱫᱟ? ᱭᱟᱱᱤ ᱠᱤ ᱱᱚᱰᱮ ᱯᱳᱥᱴᱟᱨ ᱨᱮ ᱚᱞ ᱢᱮᱱᱟᱜᱼᱟ, ᱛᱷᱟᱢᱵᱱᱮᱞ ᱨᱮ ᱚᱱᱤᱞ ᱠᱷᱚᱠᱨᱚᱭ ᱚᱞ ᱠᱟᱜᱼᱟ, ᱚᱡᱚᱫᱤᱭᱟᱹ ᱵᱩᱨᱩ ᱪᱮᱛᱟᱱ ᱨᱮ ᱢᱟᱞᱚᱛᱤ ᱢᱩᱨᱢᱩᱣᱟᱜ ᱥᱠᱩᱞ, ᱯᱷᱨᱤ ᱥᱠᱩᱞ ᱞᱮᱠᱟᱜᱮ ᱟᱨᱦᱚᱸ ᱢᱤᱫᱴᱟᱝ ᱯᱷᱨᱤ ᱥᱠᱩᱞ, ᱱᱚᱣᱟ ᱠᱟᱛᱷᱟᱭ ᱢᱮᱱ ᱦᱚᱪᱚᱭᱮᱫᱟ᱾ ᱛᱚ ᱯᱷᱨᱤ ᱥᱠᱩᱞ ᱫᱚ ᱪᱮᱠᱟᱛᱮ ᱦᱩᱭᱱᱟ? ᱱᱩᱭ ᱢᱟ ᱯᱚᱭᱥᱟᱭ ᱧᱟᱢᱮᱫ ᱠᱟᱱᱟ᱾ ᱛᱟᱦᱞᱮ ᱯᱚᱭᱥᱟ ᱡᱩᱫᱤ ᱧᱟᱢᱮᱫ ᱠᱟᱱᱟ, ᱛᱟᱦᱞᱮ ᱯᱚᱭᱥᱟ ᱱᱩᱭ ᱜᱚᱲᱚᱣᱟᱭ ᱫᱚ ᱡᱟᱹᱨᱩᱲ ᱫᱚ ᱵᱟᱝ ᱠᱟᱱᱟ᱾ ᱪᱮᱫᱟᱜ ᱵᱚᱱ ᱜᱚᱲᱚᱣᱟᱭᱟ ᱵᱚᱭᱦᱟ? ᱪᱮᱫᱟᱜ ᱵᱚᱱ ᱜᱚᱲᱚᱣᱟᱭᱟ? ᱠᱟᱛᱷᱟ ᱫᱚ ᱱᱚᱣᱟ ᱠᱟᱱᱟ ᱥᱮ᱾ ᱛᱟᱨ ᱢᱟᱱᱮ ᱱᱚᱰᱮ ᱥᱯᱚᱥᱴᱚ ᱵᱷᱟᱵᱮ ᱠᱞᱤᱭᱟᱨᱚᱜ ᱠᱟᱱᱟ ᱵᱚᱱ ᱥᱮ ᱵᱚᱱ ᱵᱩᱡᱷᱟᱹᱣᱮᱫ ᱠᱟᱱᱟ, ᱛᱷᱟᱢᱵᱱᱮᱞ ᱨᱮ ᱢᱤᱫ ᱨᱚᱠᱚᱢᱮ ᱚᱞ ᱟᱠᱟᱫᱼᱟ ᱚᱱᱤᱞ ᱠᱷᱚᱠᱨᱚ, ᱟᱨ ᱱᱚᱰᱮ ᱯᱨᱚᱢᱟᱱᱮᱫ ᱠᱟᱱᱟ ᱢᱤᱫ ᱨᱚᱠᱚᱢ ᱛᱮ᱾ ᱟᱨ ᱱᱚᱣᱟ ᱡᱤᱱᱤᱥ ᱫᱟᱯᱟᱞ ᱞᱟᱹᱜᱤᱫ ᱛᱮ ᱥᱟᱶᱛᱟ ᱮᱵᱷᱮᱱ ᱟᱨ ᱱᱩᱭ ᱴᱤᱵᱷᱤ ᱫᱤᱥᱚᱢ ᱫᱚ ᱢᱮᱱᱟᱜ ᱠᱤᱱᱟ᱾ ᱠᱟᱛᱷᱟ ᱯᱮ ᱵᱩᱡᱷᱟᱹᱣ ᱫᱟ? ᱥᱯᱚᱥᱴᱚ ᱠᱞᱤᱭᱟᱨᱚᱜ ᱠᱟᱱᱟ ᱟᱨ ᱵᱩᱡᱷᱟᱹᱜ ᱠᱟᱱᱟ᱾ ᱱᱩᱠᱩ ᱫᱚ ᱮᱢᱱᱤ ᱛᱮᱫᱚ ᱵᱟᱝᱠᱚ ᱪᱟᱞᱟᱣ ᱠᱟᱱᱟ᱾ ᱱᱩᱠᱩ ᱫᱚ ᱥᱚᱢᱟᱡᱽ ᱜᱚᱜᱚ ᱢᱟᱞᱚᱛᱤ ᱢᱩᱨᱢᱩ ᱱᱤᱪᱩ ᱫᱮᱠᱷᱟᱣ ᱞᱟᱹᱜᱤᱫ ᱛᱮ, ᱞᱟᱛᱟᱨ ᱩᱫᱩᱜ ᱞᱟᱹᱜᱤᱫ ᱛᱮ, ᱫᱤᱥᱚᱢ ᱦᱚᱲ ᱴᱷᱮᱱ ᱡᱮᱢᱚᱱᱮ ᱞᱟᱛᱟᱨᱚᱜ, ᱚᱱᱟ ᱫᱮᱠᱷᱟᱣ, ᱚᱱᱟ ᱯᱨᱩᱯᱷ ᱞᱟᱹᱜᱤᱫ ᱛᱮᱜᱮ ᱚᱱᱟ ᱫᱚ ᱦᱟᱸᱜ ᱢᱚᱡᱽᱵᱩᱨ ᱠᱟᱛᱮ ᱠᱚ ᱪᱟᱞᱟᱣ ᱠᱟᱱᱟ ᱟᱨ ᱠᱚ ᱫᱮᱠᱷᱟᱣᱮᱫ ᱠᱟᱱᱟ᱾ ᱦᱮᱸ, ᱡᱟᱦᱟᱸ ᱠᱚ ᱫᱮᱠᱷᱟᱣ ᱠᱟᱜᱼᱟ ᱚᱱᱟ ᱫᱚ ᱥᱟᱹᱦᱤ ᱠᱟᱱᱟ, ᱚᱱᱟ ᱫᱚ ᱜᱟᱞᱟᱛ ᱫᱚ ᱵᱟᱹᱧ ᱢᱮᱛᱟᱜ ᱠᱟᱱᱟ᱾ ᱢᱮᱱᱠᱷᱟᱱ ᱱᱚᱜᱼᱚᱭ ᱡᱮ ᱚᱱᱤᱞ ᱠᱷᱚᱠᱨᱚᱭ ᱢᱮᱱᱮᱫ ᱠᱟᱱᱟ ᱡᱮ ᱵᱚᱞᱮ ᱩᱱᱤ ᱫᱚ ᱯᱟᱭᱥᱟ ᱛᱮ ᱥᱮ ᱯᱷᱨᱤ ᱛᱮ, ᱛᱚ ᱵᱚᱭᱦᱟ ᱥᱩᱢᱤᱨ ᱴᱩᱰᱩ ᱵᱚᱭᱦᱟ, ᱢᱟᱥᱮ ᱤᱧ ᱟᱢᱤᱧ ᱢᱮᱛᱟᱢ ᱠᱟᱱᱟ, ᱡᱟᱵ ᱟᱢ ᱯᱟᱭᱥᱟ ᱡᱚᱛᱚ ᱠᱤᱪᱷᱩᱢ ᱧᱟᱢ ᱮᱫᱟ, ᱵᱮᱛᱚᱱᱮᱢ ᱧᱟᱢ ᱮᱫᱟ, ᱛᱚ ᱪᱮᱫᱟᱜ ᱞᱮ ᱜᱚᱲᱚ ᱟᱢᱟ ᱫᱤᱥᱚᱢ ᱦᱚᱲ? ᱟᱹᱰᱤ ᱢᱟᱨᱟᱝ ᱠᱟᱛᱷᱟ ᱠᱟᱱᱟ, ᱟᱹᱰᱤ ᱢᱟᱨᱟᱝ ᱥᱟᱣᱟᱞ ᱠᱟᱱᱟ ᱱᱚᱣᱟ᱾ ᱪᱮᱫᱟᱜ ᱞᱮ ᱜᱚᱲᱚ ᱟᱢᱟ? ᱟᱢ ᱡᱩᱫᱤ ᱡᱟᱵ ᱜᱟᱨᱡᱮᱱ ᱴᱷᱮᱱ ᱠᱷᱚᱱ 1 ᱴᱟᱠᱟ ᱯᱟᱭᱥᱟ ᱦᱚᱸ ᱵᱟᱢ ᱧᱟᱢ ᱮᱫᱟ ᱵᱮᱛᱚᱱ, NGO team ᱫᱚ ᱟᱢ ᱫᱚ ᱥᱟᱯᱳᱨᱴ ᱠᱚ ᱮᱢᱟᱢ ᱠᱟᱱᱟ, ᱜᱚᱲᱚ ᱠᱚ ᱮᱢᱟᱢ ᱠᱟᱱᱟ, ᱛᱚ ᱱᱚᱣᱟ ᱫᱚ ᱵᱮᱛᱚᱱ ᱫᱚ ᱵᱟᱢ ᱢᱮᱱ ᱫᱟᱲᱮᱭᱟᱜᱼᱟ ᱱᱚᱣᱟ ᱫᱚ᱾ ᱛᱚᱵᱮ ᱥᱩᱢᱤᱨ ᱴᱩᱰᱩ ᱢᱟᱦᱟᱥᱚᱭ ᱜᱚᱢᱠᱮ, ᱱᱚᱣᱟᱧ ᱢᱮᱛᱟᱭ ᱠᱟᱱᱟ, ᱟᱢ ᱡᱟᱦᱟᱸ ᱵᱟᱭᱟᱱᱮᱢ ᱮᱢ ᱠᱮᱫᱟ, ᱱᱚᱣᱟ ᱫᱚ ᱜᱟᱞᱟᱛ ᱵᱟᱭᱟᱱᱮᱢ ᱮᱢ ᱠᱮᱫᱟ, ᱱᱚᱣᱟ ᱫᱚ ᱵᱷᱩᱞ ᱵᱟᱭᱟᱱᱮᱢ ᱮᱢ ᱠᱮᱫᱟ᱾ ᱠᱟᱨᱚᱱ ᱪᱮᱫᱟᱜ ᱥᱮ ᱢᱟᱞᱚᱛᱤ ᱢᱩᱨᱢᱩ ᱞᱮᱠᱟᱜᱮ ᱟᱢ ᱦᱚᱸ ᱜᱚᱲᱚ ᱥᱟᱯᱳᱨᱴ ᱟᱭᱢᱟᱢ ᱧᱟᱢ ᱠᱮᱭᱟ, ᱢᱮᱱᱠᱷᱟᱱ ᱟᱢᱟᱜ ᱜᱟᱞᱟᱛ ᱥᱴᱮᱴᱢᱮᱱᱴ ᱠᱟᱨᱚᱱ ᱛᱮ, ᱜᱟᱞᱟᱛ ᱵᱟᱭᱟᱱ ᱠᱟᱨᱚᱱ ᱛᱮ ᱟᱢ ᱛᱮᱦᱮᱧ ᱜᱚᱲᱚᱢ ᱧᱟᱢᱟ ᱥᱮ ᱵᱟᱢ ᱧᱟᱢᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱴᱷᱤᱠ ᱜᱮᱭᱟ? ᱠᱟᱨᱚᱱ ᱱᱩᱠᱩ ᱫᱚ ᱵᱷᱟᱞᱤ ᱞᱟᱹᱜᱤᱫ ᱫᱚ ᱵᱟᱝ ᱠᱚ ᱪᱟᱞᱟᱣ ᱠᱟᱱᱟ, ᱡᱟᱦᱟᱸ ᱟᱢ ᱴᱷᱮᱱ ᱠᱚ ᱪᱟᱞᱟᱣ ᱞᱮᱱᱟ, ᱵᱷᱟᱞᱤ ᱞᱟᱹᱜᱤᱫ ᱫᱚ ᱵᱟᱝ ᱠᱚ ᱪᱟᱞᱟᱣ ᱠᱟᱱᱟ᱾ ᱩᱱᱠᱩ ᱟᱠᱚ ᱵᱷᱟᱞᱤ ᱥᱟᱵᱤᱛᱚᱜ ᱞᱟᱹᱜᱤᱫ ᱛᱮ, ᱢᱚᱡᱽ ᱥᱟᱵᱤᱛᱚᱜ ᱞᱟᱹᱜᱤᱫ ᱛᱮ ᱛᱮᱦᱮᱧ ᱟᱢ ᱴᱷᱮᱱ ᱯᱨᱩᱯᱷ ᱦᱟᱛᱟᱣ ᱠᱚ ᱪᱟᱞᱟᱣ ᱠᱟᱱᱟ, ᱡᱮᱢᱚᱱ ᱫᱤᱥᱚᱢ ᱦᱚᱲ ᱴᱷᱮᱱ ᱢᱟᱞᱚᱛᱤ ᱢᱩᱨᱢᱩ ᱜᱟᱞᱟᱛᱮ ᱥᱚᱫᱚᱨᱚᱜ ᱢᱟ, ᱜᱟᱞᱟᱛᱮ ᱫᱮᱠᱷᱟᱜ ᱢᱟ, ᱱᱤᱪᱩᱭ ᱫᱮᱠᱷᱟᱜ ᱢᱟ, ᱡᱟᱛᱮ ᱫᱤᱥᱚᱢ ᱦᱚᱲ ᱠᱚ ᱵᱟᱲᱟᱭ ᱫᱟᱲᱮᱭᱟᱜ ᱢᱟᱞᱚᱛᱤ ᱢᱩᱨᱢᱩ ᱫᱚᱭ ᱜᱟᱞᱟᱛ ᱜᱮᱭᱟ᱾ ᱱᱚᱣᱟ ᱥᱚᱫᱚᱨ ᱞᱟᱹᱜᱤᱫ ᱛᱮᱠᱚ ᱪᱟᱞᱟᱣ ᱠᱟᱱᱟ᱾ ᱦᱮᱸ ᱵᱚᱭᱦᱟ, ᱮᱠᱫᱚᱢ ᱥᱟᱹᱨᱤ ᱠᱟᱛᱷᱟᱧ ᱞᱟᱹᱭᱟᱢ ᱠᱟᱱᱟ, ᱟᱢ ᱥᱴᱮᱴᱢᱮᱱᱴ ᱜᱟᱞᱟᱛ ᱮᱢ ᱮᱢ ᱠᱟᱜᱼᱟ, ᱛᱚ ᱚᱱᱟ ᱦᱤᱥᱟᱹᱵ ᱞᱮᱠᱟᱛᱮ ᱤᱧ ᱢᱮᱛᱟᱢ ᱠᱟᱱᱟ, ᱡᱟᱦᱟᱸ ᱛᱤᱱᱟᱹᱜ ᱟᱢ ᱫᱤᱥᱚᱢ ᱦᱚᱲ ᱴᱷᱮᱱ ᱵᱷᱚᱨᱥᱟᱢ ᱫᱚᱦᱚᱭᱮᱫ ᱠᱟᱱᱟ, ᱩᱱᱟᱹᱜ ᱜᱟᱱ ᱫᱚ ᱱᱟᱜ ᱯᱟᱥᱮᱡ ᱵᱟᱢ ᱧᱟᱢᱟ, ᱡᱚᱛᱚ ᱴᱩᱠᱩᱧ ᱵᱩᱡᱷᱟᱹᱣ ᱧᱟᱢ ᱫᱟ ᱤᱧ᱾ ᱴᱷᱤᱠ ᱜᱮᱭᱟ? ᱟᱨ ᱡᱟᱦᱟᱸ ᱠᱚ ᱠᱟᱹᱢᱤᱭᱮᱫ ᱠᱟᱱᱟ ᱥᱟᱶᱛᱟ ᱮᱵᱷᱮᱱ ᱥᱮ ᱴᱤᱵᱷᱤ ᱫᱤᱥᱚᱢ, ᱡᱟᱦᱟᱸ ᱪᱟᱞᱟᱣ ᱠᱟᱛᱮ ᱥᱴᱮᱴᱢᱮᱱᱴ ᱠᱚ ᱦᱟᱛᱟᱣ ᱫᱟ ᱢᱟᱥᱴᱟᱨ ᱠᱚᱣᱟᱜ ᱥᱮ ᱢᱮᱰᱟᱢ ᱠᱚᱣᱟᱜ, ᱱᱚᱣᱟ ᱢᱟ ᱟᱹᱰᱤ ᱢᱟᱨᱟᱝ ᱥᱟᱨᱦᱟᱣᱟᱱ ᱠᱟᱛᱷᱟ ᱠᱟᱱᱟ, ᱱᱚᱣᱟ ᱫᱚᱧ ᱥᱟᱨᱦᱟᱣᱟᱜ ᱠᱟᱱ ᱜᱮᱭᱟ᱾ ᱴᱷᱤᱠ ᱜᱮᱭᱟ? ᱛᱚ ᱱᱚᱜᱼᱚᱭ ᱡᱮ ᱚᱱᱤᱞ ᱠᱷᱚᱠᱨᱚ ᱟᱵᱚᱨᱮᱱ ᱥᱚᱢᱟᱡᱽ ᱜᱚᱜᱚ ᱱᱤᱪᱩ ᱫᱮᱠᱷᱟᱣ ᱥᱮᱱᱟᱜ ᱪᱮᱥᱴᱟᱭᱮᱫ ᱠᱟᱱᱟ, ᱛᱷᱟᱢᱵᱱᱮᱞ ᱨᱮ ᱚᱞ ᱠᱟᱜᱼᱟ ᱢᱤᱫ ᱨᱚᱠᱚᱢ, ᱢᱟᱞᱚᱛᱤ ᱢᱩᱨᱢᱩ ᱞᱮᱠᱟᱱᱟᱜ ᱯᱷᱨᱤ ᱥᱠᱩᱞ, ᱢᱮᱱᱠᱷᱟᱱ ᱱᱚᱰᱮ ᱚᱞ ᱠᱟᱜᱼᱟ ᱢᱤᱫ ᱨᱚᱠᱚᱢ ᱟᱨ ᱱᱚᱰᱮ ᱵᱷᱤᱰᱤᱭᱳ ᱨᱮ ᱵᱮᱱᱟᱣᱮᱫ ᱠᱟᱱᱟ ᱢᱤᱫ ᱨᱚᱠᱚᱢ᱾ ᱭᱟᱱᱤ ᱠᱤ ᱩᱱᱤᱭᱟᱜ ᱥᱯᱚᱥᱴᱚ ᱱᱚᱰᱮ ᱢᱟᱥᱴᱟᱨ ᱯᱞᱟᱱ ᱧᱮᱞ ᱴᱷᱤᱠᱚᱜ ᱠᱟᱱᱟ, ᱫᱤᱥᱚᱢ ᱨᱮᱱ ᱦᱚᱲᱟᱜ ᱡᱟᱦᱟᱸ ᱫᱤᱢᱟᱜᱽ ᱠᱟᱱᱟ, ᱢᱮᱱᱩᱠᱩᱞᱮᱴ ᱥᱮ ᱪᱮᱥᱴᱟᱭᱮᱫ ᱠᱟᱱᱟ, ᱥᱯᱚᱥᱴᱚ ᱠᱞᱤᱭᱟᱨᱚᱜ ᱠᱟᱱᱟ ᱥᱮ ᱵᱩᱡᱷᱟᱹᱜ ᱠᱟᱱᱟ᱾ ᱢᱟᱱᱮ ᱱᱚᱣᱟ ᱛᱷᱟᱢᱵᱱᱮᱞ ᱨᱮ ᱥᱮ ᱟᱭᱟᱜ ᱵᱷᱤᱰᱤᱭᱳ ᱨᱮᱱᱟᱜ ᱠᱟᱛᱷᱟ ᱮᱠᱟ ᱛᱮᱜᱮ ᱵᱟᱝ ᱡᱩᱨᱤᱜ ᱠᱟᱱᱟ, ᱵᱟᱝ ᱢᱤᱞᱟᱹᱜ ᱠᱟᱱᱟ᱾ ᱛᱚ ᱱᱚᱣᱟ ᱵᱷᱤᱰᱤᱭᱳ ᱨᱮ ᱱᱚᱣᱟ ᱯᱨᱚᱢᱟᱱᱚᱜ ᱠᱟᱱᱟ, ᱱᱚᱣᱟ ᱧᱮᱞᱚᱜ ᱠᱟᱱᱟ ᱡᱮ ᱢᱟᱞᱚᱛᱤ ᱢᱩᱨᱢᱩ ᱫᱚ ᱜᱟᱞᱟᱛ ᱥᱟᱵᱤᱛ ᱥᱮᱱᱟᱜ ᱮ ᱪᱮᱥᱴᱟᱭᱮᱫ ᱠᱟᱱᱟ᱾ ᱭᱟᱱᱤ ᱠᱤ ᱟᱡ ᱵᱷᱟᱞᱤ ᱥᱟᱵᱤᱛᱚᱜ ᱮ ᱢᱮᱱᱮᱫ ᱠᱟᱱᱟ, ᱟᱨ ᱥᱟᱶᱛᱟ ᱮᱵᱷᱮᱱ ᱟᱨ ᱴᱤᱵᱷᱤ ᱫᱤᱥᱚᱢ ᱫᱚ ᱩᱱᱠᱤᱱ ᱫᱟᱯᱟᱞᱤ ᱥᱮᱱᱟᱜ ᱠᱤᱱ ᱢᱮᱱᱮᱫ ᱠᱟᱱᱟ, ᱡᱟᱛᱮ ᱩᱱᱤ ᱛᱮᱱ ᱮᱥᱮᱫᱚᱜ, ᱡᱟᱛᱮ ᱫᱤᱥᱚᱢ ᱦᱚᱲ ᱪᱮᱫ ᱦᱚᱸ ᱵᱟᱝ ᱠᱚ ᱢᱮᱱ ᱫᱟᱲᱮᱭᱟᱭ᱾ ᱠᱟᱛᱷᱟ ᱫᱚ ᱱᱚᱣᱟ ᱠᱟᱱᱟ, ᱥᱯᱚᱥᱴᱚᱧ ᱞᱟᱹᱭᱟᱫ ᱯᱮᱭᱟ ᱟᱨ ᱵᱟᱲᱟᱭ ᱫᱚᱦᱚ ᱠᱟᱜ ᱯᱮ, ᱱᱚᱣᱟ ᱠᱟᱱ ᱜᱮᱭᱟ ᱥᱟᱪᱟᱭ᱾ ᱛᱚ ᱴᱤᱵᱷᱤ ᱫᱤᱥᱚᱢ ᱵᱚᱭᱦᱟᱧ ᱢᱮᱛᱟᱭᱟ ᱡᱮ ᱵᱚᱞᱮ ᱤᱱᱟᱹᱜ ᱫᱤᱱ ᱟᱹᱰᱤ ᱠᱟᱡᱟᱠ ᱤᱧ ᱥᱟᱨᱦᱟᱣᱮᱫ ᱢᱮ ᱛᱟᱦᱮᱱᱟ ᱡᱮ ᱢᱚᱡᱽ ᱢᱚᱡᱽ ᱱᱤᱭᱩᱡᱽ, ᱢᱚᱡᱽ ᱢᱚᱡᱽ ᱨᱤᱯᱳᱨᱴ ᱮᱢ ᱟᱹᱜᱩᱭᱮᱫ ᱠᱟᱱ ᱛᱟᱦᱮᱱᱟ, ᱢᱮᱱᱠᱷᱟᱱ ᱟᱢ ᱡᱮ ᱱᱚᱜᱼᱚᱭ ᱚᱱᱤᱞ ᱠᱷᱚᱠᱨᱚ ᱫᱟᱯᱟᱞᱤ ᱞᱟᱹᱜᱤᱫ ᱛᱮ ᱡᱟᱦᱟᱸ ᱟᱢ ᱠᱩᱨᱩᱢᱩᱴᱩ ᱟᱠᱟᱫᱼᱟ ᱥᱮ ᱪᱮᱥᱴᱟ ᱨᱮ ᱢᱮᱱᱟᱢᱟ, ᱱᱚᱣᱟ ᱰᱟᱦᱟᱨ ᱫᱚ ᱜᱟᱞᱟᱛ ᱜᱮᱛᱟᱢᱟ᱾ ᱟᱢ ᱨᱤᱯᱳᱨᱴᱤᱝ ᱮᱢ ᱠᱚᱨᱟᱣ ᱜᱮᱭᱟ, ᱱᱟᱯᱟᱭ ᱠᱟᱛᱷᱟ ᱛᱮ ᱛᱟᱦᱮᱸ ᱠᱟᱱᱟ, ᱢᱮᱱᱠᱷᱟᱱ ᱟᱢ ᱥᱟᱶᱛᱮ ᱟᱨᱚ ᱚᱱᱤᱞ ᱠᱷᱚᱠᱨᱚᱢ ᱤᱫᱤ ᱠᱮᱫᱮᱭᱟ, ᱫᱤᱥᱚᱢ ᱦᱚᱲᱟᱜ ᱢᱚᱱ ᱫᱚ ᱱᱚᱜᱼᱚ ᱱᱚᱰᱮ ᱜᱮ ᱵᱟᱹᱲᱤᱡ ᱮᱱᱟ᱾ ᱥᱯᱚᱥᱴᱚ ᱤᱧ ᱦᱚᱸ ᱟᱢᱤᱧ ᱞᱟᱹᱭ ᱩᱛᱟᱹᱨᱟᱢ ᱠᱟᱱᱟ, ᱠᱟᱛᱷᱟ ᱫᱚ ᱱᱚᱣᱟ ᱠᱟᱱᱟ᱾ ᱴᱷᱤᱠ᱾ ᱴᱷᱤᱠ ᱜᱮᱭᱟ? ᱛᱚ ᱤᱧ ᱵᱟᱲᱟᱭ ᱜᱮᱭᱟ ᱵᱚᱭᱦᱟ, ᱟᱯᱮ ᱵᱷᱟᱞᱤ ᱥᱟᱹᱵᱤᱛᱚᱜ ᱞᱟᱹᱜᱤᱫ ᱛᱮᱜᱮ ᱱᱟᱦᱟᱜ ᱚᱸᱰᱮ ᱫᱚ ᱛᱮᱦᱮᱧ ᱯᱮ ᱪᱟᱞᱟᱣ ᱠᱟᱱᱟ᱾ ᱱᱚᱣᱟ ᱫᱚ ᱟᱹᱰᱤ ᱫᱤᱥᱚᱢ ᱦᱚᱲ ᱢᱚᱡᱽ ᱛᱮᱜᱮ ᱠᱚ ᱵᱟᱲᱟᱭ ᱪᱩᱠᱟᱹᱣ ᱠᱟᱜᱼᱟ ᱟᱨ ᱢᱚᱡᱽ ᱛᱮᱜᱮ ᱠᱚ ᱵᱩᱡᱷᱟᱹᱣ ᱪᱩᱠᱟᱹᱣ ᱠᱟᱜᱼᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾